ᱜᱟᱛᱮ ᱠᱚ, ᱡᱚᱛᱚ ᱦᱚᱲ ᱜᱮᱵᱚ ᱵᱟᱰᱟᱭᱟ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱤᱝᱨᱮᱡᱤ ᱪᱟᱸᱫᱚ ᱨᱮᱭᱟᱜ 5 ᱛᱟᱹᱨᱤᱠᱷ ᱢᱮ ᱢᱟᱥᱚ 1905 ᱛᱟᱹᱨᱤᱠᱷ ᱨᱮᱠᱤᱱ ᱡᱟᱱᱟᱢ ᱞᱮᱱᱟ᱾ ᱟᱵᱚ ᱥᱟᱱᱛᱟᱲ ᱵᱚᱸᱜᱟ ᱦᱤᱥᱟᱹᱵ ᱛᱮᱫᱚ ᱵᱟᱹᱭᱥᱟᱹᱠᱷ ᱵᱚᱸᱜᱟ ᱛᱟᱦᱮᱸ ᱠᱟᱱᱟ, ᱟᱨ ᱛᱤᱛᱷᱤ ᱦᱤᱥᱟᱹᱵ ᱛᱮᱫᱚ ᱤᱱᱟᱹ ᱦᱤᱞᱳᱜ ᱫᱚ ᱠᱩᱱᱟᱹᱢᱤ ᱛᱟᱦᱮᱸ ᱠᱟᱱᱟ᱾ ᱤᱠᱷᱟᱹᱱ ᱚᱠᱟ ᱫᱤᱱ ᱵᱟᱨ ᱛᱟᱦᱮᱸ ᱠᱟᱱᱟ, ᱚᱱᱟ ᱫᱚ ᱵᱟᱵᱚ ᱵᱟᱰᱟᱭ ᱟᱠᱟᱫᱼᱟ᱾ ᱛᱚᱵᱮ ᱚᱱᱟ ᱵᱟᱰᱟᱭ ᱞᱟᱹᱜᱤᱫ ᱠᱷᱟᱱ ᱱᱚᱣᱟ ᱵᱷᱤᱰᱤᱭᱳ ᱢᱩᱪᱟᱹᱫ ᱫᱷᱟᱹᱨᱤᱡ ᱵᱚᱱ ᱧᱮᱞ ᱢᱟ᱾ ᱵᱷᱤᱰᱤᱭᱳ ᱧᱮᱞ ᱢᱟᱲᱟᱝ ᱨᱮ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱡᱟᱦᱟᱸᱭ ᱠᱚ ᱱᱚᱣᱟ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ, ᱥᱟᱵᱥᱠᱨᱟᱭᱤᱵ ᱯᱮ ᱟᱨ ᱵᱮᱞ ᱟᱭᱠᱚᱱ ᱦᱚᱸ ᱚᱛᱟᱭ ᱯᱮ᱾ ᱵᱮᱞ ᱟᱭᱠᱚᱱ ᱚᱛᱟ ᱠᱟᱛᱮᱱ ᱚᱞ ᱱᱳᱴᱤᱯᱷᱤᱠᱮᱥᱚᱱ ᱦᱚᱸ ᱚᱛᱟᱭ ᱯᱮ᱾ ᱤᱱᱟᱹ ᱫᱚ ᱵᱷᱤᱰᱤᱭᱳᱧ ᱟᱯᱞᱳᱰ ᱠᱮᱫ ᱠᱷᱟᱱ ᱟᱯᱮ ᱴᱷᱮᱱ ᱢᱟᱲᱟᱝ ᱥᱮᱴᱮᱨᱚᱜᱼᱟ᱾ ᱡᱚᱦᱟᱨ ᱜᱮ, ᱤᱧ ᱜᱮ ᱥᱟᱠᱩᱞᱟ ᱥᱚᱨᱮᱱ᱾ ᱟᱯᱮ ᱯᱮ ᱧᱮᱞᱮᱫᱼᱟ ᱱᱚᱣᱟ ᱵᱷᱤᱰᱤᱭᱳ ᱥᱟᱠᱩᱞᱟ ᱥᱚᱨᱮᱱ ᱤᱭᱩᱴᱩᱵᱽ ᱪᱮᱱᱮᱞ ᱨᱮ᱾ ᱜᱟᱛᱮ ᱠᱚ, ᱫᱮᱞᱟ ᱛᱚᱵᱮ ᱵᱚ ᱵᱟᱰᱟᱭ ᱞᱮᱜᱮ ᱛᱮᱦᱮᱧᱟᱜ ᱵᱷᱤᱰᱤᱭᱳ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱚᱠᱟ ᱫᱤᱱ ᱵᱟᱨ ᱨᱮᱠᱤᱱ ᱡᱟᱱᱟᱢ ᱞᱮᱱᱟ, ᱚᱱᱟ ᱵᱷᱤᱰᱤᱭᱳ ᱵᱚᱱ ᱮᱦᱚᱵ ᱞᱮᱜᱮ᱾ ᱫᱮᱞᱟ ᱛᱚᱵᱮ ᱵᱚ ᱮᱦᱚᱵᱟ ᱛᱮᱦᱮᱧᱟᱜ ᱵᱷᱤᱰᱤᱭᱳ᱾ ᱢᱳᱵᱟᱭᱤᱞ ᱨᱮ ᱜᱩᱜᱩᱞ ᱛᱮᱵᱚ ᱥᱮᱱᱚᱜᱼᱟ ᱟᱨ ᱚᱱᱟ ᱜᱩᱜᱩᱞ ᱨᱮᱵᱚ ᱥᱟᱨᱪᱟ᱾ ᱥᱟᱨᱪ ᱵᱟᱨ ᱨᱮᱵᱚ ᱠᱚᱴᱟᱵᱟ 5 ᱢᱮ 1905 ᱠᱮᱞᱮᱱᱰᱟᱨ᱾ ᱦᱮᱡ ᱮᱱᱟ ᱢᱮ 1905 ᱩᱰᱤᱭᱟ ᱠᱮᱞᱮᱱᱰᱟᱨ᱾ ᱚᱱᱟ ᱩᱰᱤᱭᱟ ᱠᱮᱞᱮᱱᱰᱟᱨ ᱨᱮᱵᱚ ᱡᱚᱴᱮᱫᱟ᱾ ᱦᱮᱡ ᱮᱱᱟ ᱱᱚᱜᱼᱚᱭ᱾ ᱚᱸᱰᱮ ᱠᱷᱚᱱ ᱱᱤᱛᱚᱜ ᱫᱚ ᱪᱮᱛᱟᱱ ᱥᱮᱫ ᱵᱚ ᱴᱷᱮᱞᱟᱣ ᱧᱚᱜᱟ, ᱨᱟᱠᱟᱵᱟᱵᱚ ᱪᱮᱛᱟᱱ ᱥᱮᱫ᱾ ᱱᱚᱜᱼᱚᱭ ᱧᱮᱞ ᱧᱟᱢ ᱫᱟᱲᱮᱭᱟᱜ ᱠᱟᱱᱟ ᱯᱮ, ᱱᱚᱣᱟ ᱫᱚ ᱢᱮ ᱢᱟᱥᱚ 1905 ᱢᱚᱥᱤᱭᱟ ᱨᱮᱭᱟᱜ ᱠᱟᱱᱟ᱾ ᱛᱚ ᱟᱵᱚ ᱫᱚ 5 ᱛᱟᱹᱨᱤᱠᱷ ᱵᱚ ᱥᱮᱱᱚᱜᱼᱟ, ᱚᱱᱟ 5 ᱛᱟᱹᱨᱤᱠᱷ ᱨᱮᱵᱚ ᱡᱚᱴᱮᱫᱟ᱾ ᱟᱰᱵᱷᱮᱴᱮᱡᱽ ᱦᱮᱡ ᱮᱱᱟ, ᱟᱰᱵᱷᱮᱴᱮᱡᱽ ᱫᱚᱵᱚ ᱠᱚᱴᱟᱣ ᱜᱤᱰᱤ ᱠᱟᱜᱼᱟ᱾ ᱧᱮᱞ ᱠᱮᱜᱼᱟ ᱵᱚᱱ, ᱱᱚᱜᱼᱚᱭ ᱦᱮᱡ ᱮᱱᱟ᱾ ᱚᱸᱰᱮ ᱠᱷᱚᱱ ᱨᱟᱠᱟᱵ ᱧᱚᱜᱟᱵᱚ ᱪᱮᱛᱟᱱ ᱥᱮᱱ, ᱚᱠᱟᱨᱮ ᱠᱮᱞᱮᱱᱰᱟᱨ ᱢᱮᱱᱟᱜᱼᱟ ᱚᱸᱰᱮ ᱵᱚ ᱥᱮᱱᱚᱜᱼᱟ᱾ ᱱᱚᱜᱼᱚᱭ ᱱᱟᱝ ᱠᱮᱞᱮᱱᱰᱟᱨ, ᱱᱚᱜᱼᱚᱭ ᱧᱮᱞ ᱧᱟᱢ ᱫᱟᱲᱮᱭᱟᱜ ᱠᱟᱱᱟ ᱵᱚ, ᱚᱱᱟ ᱫᱚ 5 ᱛᱟᱹᱨᱤᱠᱷ, 5 ᱢᱮ 1905, ᱯᱷᱨᱟᱭᱰᱮ ᱯᱟᱲᱟᱜ ᱠᱟᱱᱟ᱾ ᱱᱚᱜᱼᱚᱭ ᱡᱩᱢ ᱠᱟᱛᱮᱧ ᱩᱫᱩᱜ ᱟᱯᱮ ᱠᱟᱱᱟ, ᱧᱮᱞ ᱧᱟᱢ ᱫᱟᱲᱮᱭᱟᱜ ᱠᱟᱱᱟ ᱯᱮ᱾ ᱟᱨ ᱢᱤᱫᱴᱟᱝ ᱠᱮᱞᱮᱱᱰᱟᱨ ᱵᱚᱱ ᱧᱮᱞ ᱞᱮᱜᱮ, ᱯᱟᱹᱪᱷᱞᱟᱹᱭᱟᱵᱚ, ᱨᱟᱠᱟᱵ ᱧᱚᱜᱟᱵᱚ, ᱪᱮᱛᱟᱱ ᱥᱮᱫ ᱵᱚ ᱨᱟᱠᱟᱵ ᱧᱚᱜᱟ᱾ ᱱᱚᱝᱠᱟ ᱵᱚ ᱨᱟᱠᱟᱵᱟ ᱪᱮᱛᱟᱱ ᱥᱮᱫ᱾ ᱱᱚᱜᱼᱚ ᱱᱟ ᱦᱤᱱᱫᱩ ᱠᱮᱞᱮᱱᱰᱟᱨ 1905 ᱢᱮ, ᱱᱚᱜᱼᱚ ᱱᱟ ᱵᱚ ᱧᱮᱞ ᱞᱮᱜᱟᱭᱟ᱾ ᱱᱚᱜᱼᱚ ᱱᱟ ᱦᱤᱱᱫᱩ ᱠᱮᱞᱮᱱᱰᱟᱨ 1905 ᱢᱮ, ᱱᱚᱣᱟ ᱨᱮᱵᱚ ᱡᱚᱴᱮᱫ ᱞᱮᱜᱟᱭᱟ᱾ ᱱᱚᱣᱟ ᱨᱮ ᱚᱠᱟ ᱵᱟᱨ ᱨᱮ ᱯᱟᱲᱟᱜ ᱠᱟᱱᱟ, ᱱᱚᱣᱟ ᱦᱚᱸᱵᱚ ᱨᱟᱠᱟᱵ ᱧᱚᱜᱟ᱾ ᱠᱮᱞᱮᱱᱰᱟᱨ ᱚᱠᱟᱨᱮ ᱢᱮᱱᱟᱜᱼᱟ, ᱨᱟᱠᱟᱵᱟᱵᱚ ᱪᱮᱛᱟᱱ ᱥᱮᱱ, ᱨᱟᱠᱟᱵᱟᱵᱚ᱾ ᱱᱚᱜᱼᱚᱭ ᱵᱚ ᱧᱮᱞ ᱫᱟᱲᱮᱭᱟᱜ ᱠᱟᱱᱟ, ᱢᱮ ᱢᱟᱥᱚ 1905 ᱢᱚᱥᱤᱦᱟ ᱨᱮ ᱠᱮᱞᱮᱱᱰᱟᱨ᱾ ᱱᱚᱣᱟ ᱦᱚᱸᱵᱚ ᱧᱮᱞᱟ, 5 ᱛᱟᱹᱨᱤᱠᱷ ᱫᱚ ᱚᱠᱟ ᱵᱟᱨ ᱯᱟᱲᱟᱜ ᱠᱟᱱᱟ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱢᱮ ᱢᱟᱥᱚ 1905 ᱢᱚᱥᱤᱦᱟ᱾ ᱱᱚᱜᱼᱚᱭ ᱯᱮ ᱧᱮᱞ ᱧᱟᱢ ᱫᱟᱲᱮᱭᱟᱜ ᱠᱟᱱᱟ, ᱱᱚᱣᱟ ᱨᱮᱦᱚᱸ ᱜᱮ 5 ᱛᱟᱹᱨᱤᱠᱷ ᱫᱚ ᱯᱷᱨᱟᱭᱰᱮ ᱯᱟᱲᱟᱜ ᱠᱟᱱᱟ᱾ ᱱᱚᱣᱟ ᱠᱮᱞᱮᱱᱰᱟᱨ ᱨᱮᱦᱚᱸ ᱜᱮ ᱯᱷᱨᱟᱭᱰᱮ ᱫᱚ ᱟᱵᱚ ᱥᱟᱱᱛᱟᱲ ᱛᱮᱫᱚ ᱡᱟᱹᱨᱩᱢ ᱢᱟᱦᱟ, ᱩᱰᱤᱭᱟᱹ ᱛᱮᱫᱚ ᱥᱩᱠᱨᱚᱵᱟᱨ ᱠᱚ ᱢᱮᱛᱟᱜ ᱠᱟᱱᱟ᱾ ᱛᱚᱵᱮ ᱜᱟᱛᱮ ᱠᱚ, ᱵᱟᱰᱟᱭ ᱠᱮᱜᱼᱟ ᱵᱚ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱫᱚ ᱥᱩᱠᱨᱚᱵᱟᱨ ᱵᱟᱝᱢᱟ ᱡᱟᱹᱨᱩᱢ ᱢᱟᱦᱟ ᱦᱤᱞᱳᱜ ᱠᱤᱱ ᱡᱟᱱᱟᱢ ᱞᱮᱱᱟ᱾ ᱟᱨ ᱱᱮᱥ ᱦᱚᱸᱜᱮ ᱚᱱᱟ ᱵᱟᱨ, ᱚᱱᱟ ᱛᱟᱹᱨᱤᱠᱷ ᱦᱚᱸ, ᱚᱱᱟ ᱛᱤᱛᱷᱤ ᱵᱟᱝᱢᱟ ᱠᱩᱱᱟᱹᱢᱤ ᱨᱮᱜᱮ ᱯᱟᱲᱟᱜ ᱠᱟᱱᱟ ᱱᱮᱥ ᱦᱚᱸᱜᱮ᱾ ᱵᱷᱤᱰᱤᱭᱳ ᱵᱚᱱ ᱠᱩᱥᱤᱭᱟᱫ ᱠᱷᱟᱱ ᱫᱚ ᱞᱟᱭᱤᱠ ᱢᱟᱵᱚᱱ, ᱟᱨ ᱡᱚᱛᱚ ᱦᱚᱲ ᱵᱟᱰᱟᱭ ᱦᱚᱪᱚ ᱞᱟᱹᱜᱤᱫ ᱠᱷᱟᱱ ᱫᱚ ᱵᱷᱤᱰᱤᱭᱳ ᱛᱮᱫ ᱵᱚᱱ ᱥᱮᱭᱟᱨ ᱢᱟ, ᱟᱨ ᱪᱮᱱᱮᱞ ᱱᱟᱣᱟ ᱜᱮ ᱠᱷᱟᱱ ᱵᱚᱱ ᱥᱟᱵᱥᱠᱨᱟᱭᱤᱵᱽ ᱢᱟ, ᱚᱱᱟ ᱥᱟᱶᱛᱮ ᱵᱮᱞ ᱟᱭᱠᱚᱱ ᱦᱚᱸᱵᱚᱱ ᱚᱛᱟ ᱠᱟᱛᱮᱫ ᱚᱞ ᱱᱳᱴᱤᱯᱷᱤᱠᱮᱥᱚᱱ ᱨᱮᱵᱚᱱ ᱚᱛᱟᱭ ᱢᱟ᱾ ᱢᱟ ᱛᱚᱵᱮ ᱜᱟᱛᱮ ᱠᱚ, ᱛᱮᱦᱮᱧ ᱫᱚ ᱱᱚᱰᱮ ᱜᱮ᱾ ᱜᱩᱨᱩ ᱜᱚᱢᱠᱮ ᱦᱤᱛ ᱞᱟᱹᱭ, ᱦᱤᱛ ᱞᱟᱹᱭ᱾